ᱡᱚᱢᱤ ᱡᱟᱭᱜᱟ ᱟᱞᱚ ᱯᱮ ᱟᱹᱠᱷᱨᱤᱧᱟ᱾ ᱟᱨ ᱡᱩᱫᱤ ᱯᱮ ᱟᱹᱠᱷᱨᱤᱧᱮᱫ ᱠᱟᱱ ᱠᱷᱟᱱ, ᱯᱟᱹᱦᱤᱞ ᱟᱯᱮ ᱨᱮᱱ ᱜᱤᱫᱟᱹᱨ ᱯᱤᱫᱟᱹᱨ ᱠᱩᱴᱟᱹᱢ ᱜᱚᱡ ᱞᱟᱜᱟ ᱠᱚᱯᱮ᱾ ᱜᱚᱡ ᱡᱚᱠᱷᱚᱡ ᱫᱚ ᱟᱵᱚᱣᱟᱜ, ᱟᱵᱚᱣᱟᱜ᱾ ᱟᱨ ᱡᱤᱛᱟᱹᱣ ᱠᱟᱛᱮ ᱫᱚ ᱟᱠᱚᱣᱟᱜ, ᱟᱠᱚᱣᱟᱜ᱾ ᱡᱚᱛᱚ ᱢᱟᱱᱫᱟᱲᱤᱭᱟᱹ ᱠᱚ, ᱱᱟᱪᱚᱱᱤᱭᱟᱹ ᱠᱚ, ᱢᱟᱲᱟᱝ ᱨᱮ ᱤᱧ ᱥᱮᱫ ᱠᱷᱚᱱ ᱟᱹᱰᱤ ᱟᱹᱰᱤ ᱡᱚᱛᱚ ᱠᱚ ᱦᱩᱞ ᱡᱚᱦᱟᱨ᱾ ᱟᱭᱢᱟ ᱦᱚᱲ ᱱᱚᱣᱟ ᱟᱥᱛᱷᱟᱯᱚᱱᱟ ᱫᱤᱵᱚᱥ ᱵᱟᱠᱷᱨᱟ ᱠᱚ ᱞᱟᱹᱭ ᱵᱟᱲᱟᱣᱟᱫ ᱯᱮᱭᱟ᱾ ᱟᱭᱢᱟ ᱦᱚᱲ ᱟᱭᱢᱟ ᱞᱮᱠᱟᱱᱟᱜ ᱠᱟᱛᱷᱟ ᱠᱚ ᱞᱟᱹᱭ ᱟᱯᱮᱭᱟ᱾ ᱢᱮᱱᱠᱷᱟᱱ ᱛᱮᱦᱮᱧ ᱢᱤᱫ ᱡᱩᱢᱤᱫᱚᱜ ᱨᱮᱭᱟᱜ ᱠᱟᱛᱷᱟ ᱦᱚᱸ, ᱚᱞ ᱟᱹᱠᱤᱞᱚᱜ ᱨᱮᱭᱟᱜ ᱠᱟᱛᱷᱟ ᱦᱚᱸ, ᱦᱟᱺᱰᱤ ᱯᱟᱹᱣᱨᱟᱹ ᱨᱮᱭᱟᱜ ᱠᱟᱛᱷᱟ ᱦᱚᱸ, ᱟᱨ ᱡᱩᱢᱤ ᱡᱟᱭᱜᱟ ᱵᱟᱧᱪᱟᱣ ᱨᱮᱭᱟᱜ ᱠᱟᱛᱷᱟ ᱦᱚᱸ, ᱟᱨ ᱛᱮᱦᱮᱧ ᱟᱵᱚᱨᱮᱱ ᱵᱤᱴᱤ ᱜᱤᱫᱽᱨᱟᱹ ᱠᱚ ᱮᱴᱟᱜ ᱡᱟᱹᱛ ᱨᱮ ᱡᱟᱶᱟᱭᱚᱜ ᱨᱮᱭᱟᱜ ᱠᱟᱛᱷᱟ, ᱟᱭᱢᱟ ᱞᱮᱠᱟᱱᱟᱜ ᱠᱟᱛᱷᱟ ᱠᱚ ᱞᱟᱹᱭ ᱟᱯᱮᱭᱟ᱾ ᱛᱮᱦᱮᱧ ᱱᱚᱰᱮ ᱵᱟᱹᱭ ᱵᱟᱹᱭ ᱛᱮ ᱦᱚᱲ ᱪᱟᱞᱟᱜ ᱠᱚ ᱮᱦᱚᱵ ᱠᱟᱫᱟ᱾ ᱤᱧ ᱟᱱᱫᱟᱡᱮ ᱛᱮᱦᱮᱧ 1 ᱞᱟᱠᱷ ᱠᱷᱚᱱ ᱠᱚᱢ ᱵᱟᱵᱚᱱ ᱡᱟᱨᱣᱟ ᱟᱠᱟᱱ ᱛᱟᱦᱮᱸᱫ᱾ ᱟᱫᱚ ᱛᱮᱦᱮᱧ ᱥᱟᱱᱛᱟᱲ ᱯᱟᱨᱜᱟᱱᱟ ᱡᱟᱹᱛᱤ ᱧᱩᱛᱩᱢ ᱛᱮ ᱢᱤᱫᱴᱮᱡ ᱦᱟᱥᱟ ᱠᱚ ᱵᱷᱮᱜᱟᱨᱟᱜ ᱵᱚᱱᱟ᱾ ᱟᱨ ᱱᱚᱣᱟ ᱦᱟᱥᱟ ᱨᱮ ᱪᱤᱠᱟᱛᱮ ᱱᱚᱰᱮᱱ ᱠᱚ ᱦᱚᱲ ᱵᱟᱧᱪᱟᱣ ᱠᱚ ᱛᱟᱦᱮᱱᱟ, ᱪᱤᱠᱟᱛᱮ ᱱᱚᱰᱮᱱ ᱠᱚ ᱦᱚᱲᱟᱜ ᱡᱩᱢᱤ ᱡᱟᱭᱜᱟ ᱵᱟᱧᱪᱟᱣ ᱛᱟᱦᱮᱱᱟ, ᱵᱷᱟᱥᱟ ᱵᱷᱟᱥᱟ ᱥᱚᱝᱥᱠᱨᱤᱛᱤ ᱪᱤᱠᱟᱛᱮ ᱵᱟᱧᱪᱟᱣ ᱛᱟᱦᱮᱱᱟ, ᱟᱨ ᱟᱥᱚᱞ ᱫᱚ ᱡᱩᱢᱤ ᱡᱟᱭᱜᱟ ᱚᱠᱟ ᱞᱮᱠᱟᱛᱮ ᱵᱟᱧᱪᱟᱣ ᱛᱟᱦᱮᱱᱟ᱾ ᱚᱱᱟ ᱤᱭᱟᱹᱛᱮ ᱱᱚᱰᱮ ᱵᱮᱱᱟᱣ ᱵᱟᱱᱟᱣ ᱠᱟᱹᱱᱩᱱ ᱟᱵᱚ ᱴᱷᱮᱱ ᱢᱮᱱᱟᱜᱼᱟ᱾ ᱥᱤᱫᱚ ᱠᱟᱹᱱᱦᱩᱣᱟᱜ ᱞᱟᱹᱲᱦᱟᱹᱭ ᱛᱮ ᱱᱚᱰᱮ SPT act ᱵᱮᱱᱟᱣ ᱮᱱᱟ᱾ ᱟᱨ ᱚᱱᱟᱨᱮ ᱥᱟᱯᱷᱟ ᱚᱞ ᱢᱮᱱᱟᱜᱼᱟ ᱡᱮ ᱱᱚᱰᱮᱱᱟᱜ ᱡᱩᱢᱤ ᱡᱟᱭᱜᱟ ᱪᱤᱞᱤ ᱦᱚᱸ ᱵᱟᱭ ᱦᱟᱛᱟᱣ ᱫᱟᱲᱮᱭᱟᱜᱼᱟ᱾ ᱟᱨ ᱪᱷᱳᱴᱳᱱᱟᱜᱽᱯᱩᱨ ᱫᱚ CNT act ᱢᱮᱱᱟᱜᱼᱟ, ᱚᱱᱛᱮᱱᱟᱜ ᱦᱚᱸ ᱡᱩᱢᱤ ᱡᱟᱭᱜᱟ ᱪᱤᱞᱤ ᱦᱚᱸ ᱵᱟᱝᱠᱚ ᱦᱟᱛᱟᱣ ᱫᱟᱲᱮᱭᱟᱜᱼᱟ᱾ ᱟᱨ ᱟᱹᱠᱷᱤᱨ ᱱᱚᱰᱮᱱᱟᱜ ᱡᱚᱢᱤ ᱡᱟᱭᱜᱟ ᱪᱮᱫᱟᱜ ᱵᱚᱱ ᱟᱹᱠᱷᱨᱤᱧ ᱫᱟ? ᱱᱚᱣᱟ SPT act ᱡᱚᱛᱚ ᱠᱷᱚᱱ ᱞᱟᱦᱟᱨᱮ ᱟᱵᱚ ᱵᱚᱱ ᱠᱟᱹᱢᱤᱭᱮᱫ ᱠᱟᱱᱟ᱾ ᱟᱵᱚᱣᱟᱜ ᱠᱟᱹᱱᱩᱱ ᱛᱟᱦᱮᱱ ᱛᱩᱞᱩᱡ ᱦᱚᱸ ᱛᱮᱦᱮᱧ ᱟᱵᱚ ᱡᱚᱢᱤ ᱵᱚᱱ ᱟᱹᱠᱷᱨᱤᱧ ᱫᱟ᱾ ᱟᱨ ᱦᱟᱛᱟᱣ ᱠᱚᱢᱟ ᱠᱚ ᱞᱮᱵᱮᱞ ᱞᱮᱵᱮᱞ ᱵᱟᱲᱟᱭ ᱠᱟᱱ᱾ ᱟᱨ ᱛᱮᱦᱮᱧ ᱚᱠᱟ ᱞᱮᱠᱟᱛᱮ ᱩᱱᱠᱩ ᱟᱛᱳ ᱟᱛᱳ ᱠᱚ ᱰᱷᱮᱨ ᱪᱟᱞᱟᱜ ᱠᱟᱱᱟ ᱟᱨ ᱟᱵᱚ ᱵᱚᱱ ᱠᱚᱢ ᱪᱟᱞᱟᱜ ᱠᱟᱱᱟ᱾ ᱟᱨ ᱛᱮᱦᱮᱧ ᱱᱚᱣᱟ ᱥᱟᱱᱛᱟᱲ ᱯᱟᱨᱜᱟᱱᱟ ᱵᱮᱱᱟᱣ ᱨᱮ ᱟᱭᱢᱟ ᱵᱚᱪᱷᱚᱨ ᱦᱩᱭᱱᱟ ᱵᱮᱱᱟᱣ ᱠᱟᱛᱮ᱾ ᱟᱫᱚ ᱟᱠᱷᱤᱨ ᱥᱟᱱᱛᱟᱲ ᱯᱟᱨᱜᱟᱱᱟ ᱡᱮ ᱵᱮᱱᱟᱣ ᱱᱟ, ᱪᱮᱫᱟᱜ ᱮᱴᱟᱜ ᱮᱴᱟᱜ ᱠᱚ ᱞᱟᱹᱜᱤᱫ ᱦᱟᱥᱟ ᱵᱟᱝ ᱵᱷᱮᱜᱟᱨ ᱱᱟ ᱮᱴᱟᱜ ᱡᱟᱹᱛᱤ ᱠᱚ ᱞᱟᱹᱜᱤᱫ ᱛᱮ? ᱟᱫᱚ ᱛᱮᱦᱮᱧ ᱱᱚᱣᱟ ᱞᱟᱹᱜᱤᱫ ᱵᱟᱧᱪᱟᱣ ᱞᱟᱹᱜᱤᱫ ᱟᱵᱚ ᱫᱚ ᱡᱮᱢᱚᱱ ᱵᱟᱧᱪᱟᱣ᱾ ᱤᱧ ᱢᱮᱱᱟ, ᱡᱚᱢᱤ ᱡᱟᱭᱜᱟ ᱟᱞᱚ ᱯᱮ ᱟᱹᱠᱷᱨᱤᱧᱟ᱾ ᱟᱨ ᱡᱩᱫᱤ ᱯᱮ ᱟᱹᱠᱷᱨᱤᱧᱮᱫ ᱠᱟᱱ ᱠᱷᱟᱱ, ᱯᱟᱹᱦᱤᱞ ᱟᱯᱮ ᱨᱮᱱ ᱜᱤᱫᱟᱹᱨ ᱯᱤᱫᱟᱹᱨ ᱠᱩᱴᱟᱹᱢ ᱜᱚᱡ ᱞᱟᱜᱟ ᱠᱚᱯᱮ᱾ ᱪᱮᱫᱟᱜ ᱯᱮ ᱟᱹᱠᱷᱨᱤᱧ ᱫᱟ? ᱚᱠᱟ ᱠᱚ ᱪᱟᱞᱟᱣ ᱛᱟᱭᱚᱢ ᱫᱟᱨᱟᱢ ᱟᱯᱮ ᱨᱮᱱ ᱜᱤᱫᱟᱹᱨ ᱯᱤᱫᱟᱹᱨ ᱠᱚ? ᱚᱠᱟ ᱠᱚ ᱪᱟᱞᱟᱣ ᱟᱵᱚᱨᱮᱱ ᱛᱟᱭᱚᱢ ᱫᱟᱨᱟᱢ ᱜᱤᱫᱽᱨᱟᱹ ᱠᱚ? ᱟᱹᱰᱤ ᱢᱩᱥᱠᱤᱞ ᱨᱮᱭᱟᱜ ᱠᱟᱛᱷᱟ᱾ ᱛᱮᱦᱮᱧ ᱪᱮᱫ ᱦᱩᱭᱩᱜ ᱠᱟᱱᱟ? ᱢᱟᱥᱮ ᱱᱩᱱᱟᱹᱜ ᱢᱟᱨᱟᱝ ᱠᱮᱴᱮᱡ ᱠᱟᱹᱱᱩᱱ ᱛᱟᱦᱮᱱ ᱛᱩᱞᱩᱡ ᱟᱵᱚᱨᱮᱱ ᱥᱚᱨᱠᱟᱨ, ᱯᱟᱹᱦᱤᱞ ᱫᱚ ᱮᱴᱟᱜ ᱠᱚ ᱥᱚᱨᱠᱟᱨ ᱠᱚ ᱛᱟᱦᱮᱸ ᱠᱟᱱᱟ, ᱢᱮᱱᱠᱷᱟᱱ ᱛᱮᱦᱮᱧ ᱟᱵᱚᱣᱟᱜ ᱥᱚᱨᱠᱟᱨ ᱦᱩᱭᱱᱟ 10 ᱵᱚᱪᱷᱚᱨ, 5 ᱵᱚᱪᱷᱚᱨ ᱯᱩᱨᱟᱹᱣ ᱮᱱᱟ᱾ ᱡᱟᱵ ᱵᱟᱰᱟᱭ ᱠᱟᱱᱟ ᱱᱚᱰᱮ ᱦᱮᱢᱟᱱᱛ ᱥᱚᱨᱮᱱ, ᱱᱚᱰᱮ SPT act ᱢᱮᱱᱟᱜᱼᱟ, ᱱᱚᱰᱮ ᱠᱤᱨᱤᱧ ᱟᱹᱠᱷᱨᱤᱧ ᱥᱮ ᱵᱮᱯᱟᱨ ᱵᱟᱝ ᱦᱩᱭᱩᱜᱼᱟ, ᱢᱮᱱᱠᱷᱟᱱ ᱟᱹᱠᱷᱨᱤᱧᱚᱜ ᱠᱟᱱᱟ᱾ ᱪᱤᱠᱟᱹᱛᱮ ᱵᱟᱢ ᱞᱟᱹᱜᱩ ᱫᱟᱲᱮᱭᱟᱜ ᱠᱟᱱᱟ? SPT act ᱠᱮᱴᱮᱡ ᱛᱮ ᱪᱤᱠᱟᱹᱛᱮ ᱵᱟᱢ ᱞᱟᱹᱜᱩ ᱫᱟᱲᱮᱭᱟᱜ ᱠᱟᱱᱟ? CNT act ᱪᱤᱠᱟᱹᱛᱮ ᱵᱟᱢ ᱞᱟᱹᱜᱩ ᱫᱟᱲᱮᱭᱟᱜ ᱠᱟᱱᱟ? ᱟᱨᱮ ᱠᱟᱹᱱᱩᱱ ᱢᱮᱱᱟᱜᱼᱟ᱾ ᱤᱧ ᱵᱟᱱᱟ ᱵᱟᱱᱟᱭᱟ ᱠᱟᱹᱱᱩᱱ, ᱱᱚᱣᱟ ᱠᱚ ᱞᱟᱹᱜᱤᱫ ᱛᱮ ᱵᱤᱫᱷᱟᱱ ᱥᱚᱵᱷᱟ ᱨᱮ ᱛᱤᱱᱟᱹᱜ ᱫᱚᱢᱮ ᱨᱚᱲ ᱠᱮᱫᱟ, ᱢᱮᱱᱠᱷᱟᱱ ᱩᱞᱴᱟᱹ ᱛᱮ ᱤᱧ ᱫᱚ ᱛᱮᱦᱮᱧ ᱯᱟᱨᱴᱤ ᱵᱤᱨᱳᱫᱷᱤ ᱠᱟᱱᱟ᱾ ᱟᱨ ᱞᱟᱥᱴ ᱨᱮ ᱯᱟᱨᱴᱤ ᱠᱷᱚᱱ ᱠᱚ ᱩᱰᱩᱠ ᱠᱮᱫᱮᱭᱟ᱾ ᱱᱚᱰᱮ PPS act ᱵᱟᱝ ᱞᱟᱹᱜᱩ ᱠᱟᱱᱟ᱾ ᱡᱩᱫᱤ PPS act ᱞᱟᱹᱜᱩ ᱞᱮᱱᱠᱷᱟᱱ ᱱᱚᱰᱮ ᱢᱩᱠᱷᱤᱭᱟ ᱪᱩᱱᱟᱣ, ᱯᱚᱧᱪᱟᱭᱮᱛ ᱪᱩᱱᱟᱣ ᱵᱟᱝ ᱦᱩᱭᱩᱜᱼᱟ᱾ ᱟᱨ ᱱᱚᱰᱮ ᱛᱤᱱᱟᱹᱜ ᱴᱟᱣᱩᱱ ᱨᱮ ᱱᱟᱜᱟᱨ ᱱᱤᱜᱚᱢ, ᱱᱟᱜᱟᱨ ᱯᱚᱨᱤᱥᱚᱫ, ᱱᱚᱣᱟ ᱠᱚ ᱡᱚ ᱵᱮᱱᱟᱜ ᱠᱟᱱᱟ, ᱱᱚᱣᱟ ᱦᱚᱸ ᱵᱤᱞᱠᱩᱞ ᱤᱞᱤᱜᱟᱞ ᱜᱮᱭᱟ᱾ ᱡᱟᱵ ᱛᱚᱠ ᱱᱚᱣᱟ ᱵᱟᱠᱷᱨᱟ ᱛᱮ ᱯᱟᱨᱞᱤᱭᱟᱢᱮᱱᱴ ᱨᱮ ᱮᱴᱟᱜ ᱦᱚᱲ ᱛᱮ ᱠᱟᱹᱱᱩᱱ ᱵᱟᱝ ᱵᱮᱱᱟᱜᱼᱟ, ᱱᱚᱣᱟ ᱱᱟᱜᱟᱨ ᱱᱤᱜᱚᱢ ᱵᱟᱝ ᱵᱟᱲᱦᱟᱜᱼᱟ᱾ ᱱᱤᱛ ᱢᱟ ᱱᱟᱜᱟᱨ ᱯᱚᱨᱤᱥᱚᱫ ᱠᱚ ᱵᱟᱲᱦᱟᱣ ᱠᱮᱫ ᱦᱮᱢᱚᱱᱛ ᱥᱚᱨᱮᱱ ᱨᱤᱡᱚᱱ ᱨᱮ ᱡᱟᱦᱟᱸ ᱡᱟᱭᱜᱟ ᱴᱟᱣᱩᱱᱥᱤᱯ ᱨᱮ ᱱᱟᱜᱟᱨ ᱯᱚᱨᱤᱥᱚᱫ ᱠᱚ ᱵᱮᱱᱟᱣ ᱠᱟᱫᱟ, ᱚᱱᱟ ᱫᱚ 10 ᱠᱤᱞᱳᱢᱤᱴᱟᱨ ᱨᱮᱰᱤᱭᱟᱥ ᱟᱨᱦᱚᱸ ᱵᱟᱲᱦᱟᱣ ᱮᱱᱟ᱾ ᱚᱠᱟᱨᱮ ᱟᱵᱚ ᱦᱚᱲᱟᱜ ᱥᱚᱝᱥᱠᱨᱤᱛᱤ ᱛᱟᱦᱮᱱᱟ? ᱚᱠᱟᱨᱮ ᱡᱟᱦᱮᱨ ᱛᱷᱟᱱ ᱛᱟᱦᱮᱱᱟ? ᱚᱠᱟᱨᱮ ᱢᱟᱹᱡᱷᱤ ᱛᱷᱟᱱ ᱛᱟᱦᱮᱱᱟ? ᱚᱠᱟᱨᱮ ᱟᱵᱚᱨᱮᱱ ᱟᱹᱛᱩ ᱵᱟᱛᱟ ᱦᱚᱲ ᱠᱚ ᱛᱟᱦᱮᱱᱟ? ᱟᱫᱚ ᱛᱤᱦᱤᱧ ᱟᱵᱚᱣᱟᱜ, ᱟᱨᱮ ᱟᱵᱚᱣᱟᱜ ᱢᱟ ᱴᱷᱤᱠ ᱜᱮᱭᱟ, ᱟᱨ ᱥᱮ ᱦᱚᱲ ᱡᱚᱠᱷᱚᱡ ᱵᱚᱱ ᱢᱮᱱᱫᱟ ᱟᱵᱚᱣᱟᱜ, ᱟᱵᱚᱣᱟᱜ, ᱟᱵᱚᱣᱟᱜ ᱫᱚ ᱠᱟᱱ ᱜᱮ, ᱱᱤᱛ ᱠᱷᱚᱡ ᱫᱚ ᱵᱟᱝ, ᱥᱮᱫᱟᱭ ᱠᱷᱚᱡ ᱢᱮᱱᱟᱜᱼᱟ, ᱟᱨ ᱱᱚᱣᱟ ᱫᱚ ᱛᱟᱦᱮᱱ ᱜᱮᱭᱟ᱾ ᱢᱮᱱᱠᱷᱟᱱ ᱱᱚᱣᱟ ᱫᱚ ᱯᱟᱦᱪᱟᱱ ᱠᱟᱱᱟ ᱟᱵᱚᱣᱟᱜ ᱟᱹᱫᱤᱵᱟᱹᱥᱤᱭᱟᱜ᱾ ᱯᱟᱦᱪᱟᱱ ᱠᱟᱱ ᱛᱟᱵᱚᱱᱟ, ᱵᱟᱧᱪᱟᱣ ᱞᱮᱱᱟ ᱠᱚ ᱟᱵᱚᱨᱮᱱ ᱦᱚᱲ᱾ ᱠᱩᱞ ᱵᱟᱱᱟ ᱛᱟᱞᱟ ᱛᱮᱠᱚ ᱞᱟᱹᱲᱦᱟᱹᱭ ᱞᱮᱱᱟ, ᱤᱝᱨᱮᱡᱽ ᱥᱟᱶ ᱠᱚ ᱞᱟᱹᱲᱦᱟᱹᱭ ᱞᱮᱱᱟ᱾ ᱟᱨ ᱛᱮᱦᱮᱧ ᱱᱚᱰᱮᱱᱟᱜ ᱦᱟᱥᱟ ᱵᱷᱟᱥᱟ ᱠᱚ ᱵᱟᱧᱪᱟᱣ ᱟᱠᱟᱫ ᱛᱟᱦᱮᱸᱫ᱾ ᱢᱮᱱᱠᱷᱟᱱ ᱛᱮᱦᱮᱧ ᱱᱚᱣᱟ ᱱᱩᱭ ᱠᱟᱹᱱᱩᱱ ᱵᱟᱝ ᱞᱟᱹᱜᱩ ᱠᱟᱱᱟ᱾ ᱛᱮᱦᱮᱧ ᱱᱚᱰᱮ ᱢᱟᱥᱮ ᱴᱷᱮᱱ ᱱᱚᱰᱮ ᱟᱭᱢᱟ ᱦᱚᱲ ᱠᱚ ᱪᱟᱞᱟᱣ ᱮᱱᱟ, ᱱᱤᱛᱚᱜ ᱡᱚ ᱜᱮ ᱢᱮᱱᱟᱜ ᱯᱮᱭᱟ᱾ ᱛᱷᱚᱲᱟ ᱵᱟᱰᱟᱭ ᱥᱟᱱᱟᱭᱤᱫᱤᱧ ᱠᱟᱱᱟ, ᱚᱠᱚᱭᱴᱟᱜ ᱯᱚᱨᱤᱵᱟᱨ ᱨᱮᱱ ᱦᱚᱲ, ᱪᱟᱦᱮ ᱠᱩᱲᱤ ᱜᱤᱫᱽᱨᱟᱹ ᱠᱟᱱ, ᱪᱟᱦᱮ ᱠᱚᱲᱟ ᱜᱤᱫᱽᱨᱟᱹ ᱠᱟᱱ, ᱥᱤᱳᱭ ᱵᱮᱱᱟᱣ ᱠᱟᱱ, ᱢᱟᱥᱮ ᱞᱟᱹᱭ ᱯᱮ, ᱛᱤ ᱛᱩᱞ ᱯᱮ᱾ ᱡᱟᱦᱟᱸ ᱨᱮ ᱠᱩᱲᱤ ᱜᱤᱫᱽᱨᱟᱹ ᱠᱚᱲᱟ ᱜᱤᱫᱽᱨᱟᱹ, ᱚᱱᱟ ᱜᱮ ᱪᱮᱫ ᱵᱟᱰᱟᱭ ᱠᱟᱱ? ᱥᱤᱳ ᱵᱟᱠᱚ ᱵᱮᱱᱟᱣ ᱠᱟᱱᱟ, ᱵᱤᱰᱤᱳ ᱵᱟᱠᱚ ᱵᱮᱱᱟᱣ ᱠᱟᱱᱟ, ᱵᱤᱰᱤᱳ ᱠᱚ ᱵᱮᱱᱟᱣ ᱠᱟᱱᱟ? ᱵᱟᱹᱱᱩᱜ ᱠᱚᱣᱟ᱾ ᱤᱧᱡᱤᱱᱤᱭᱟᱨ ᱠᱚ ᱵᱮᱱᱟᱣ ᱠᱟᱱᱟ? ᱵᱟᱹᱱᱩᱜ ᱠᱚᱣᱟ᱾ ᱰᱚᱠᱴᱚᱨ ᱠᱚ ᱵᱮᱱᱟᱣ ᱠᱟᱱᱟ? ᱵᱟᱹᱱᱩᱜ ᱠᱚᱣᱟ᱾ ᱤᱧ ᱡᱟᱦᱟᱸ ᱡᱟᱦᱟᱸ ᱜᱮ ᱠᱟᱞᱭᱟᱱ ᱪᱷᱟᱛᱨᱟᱵᱟᱥ ᱨᱮ ᱠᱚᱨᱮ ᱛᱮᱧ ᱪᱟᱞᱟᱣ ᱠᱟᱱᱟ, ᱠᱩᱲᱤ ᱜᱤᱫᱽᱨᱟᱹ ᱠᱚᱲᱟ ᱜᱤᱫᱽᱨᱟᱹ ᱡᱚᱛᱚᱧ ᱠᱩᱞᱤ ᱠᱚᱣᱟ, ᱢᱟᱥᱮ ᱞᱟᱹᱭ ᱵᱤᱴᱤ ᱞᱟᱹᱭ ᱯᱮ, ᱟᱯᱮ ᱨᱮᱱ ᱜᱟᱨᱡᱮᱱ ᱠᱚ ᱡᱟᱦᱟᱸᱭ ᱠᱚ ᱱᱩᱠᱨᱤ ᱠᱟᱱᱟ? ᱟᱹᱰᱤ ᱛᱮᱫ ᱫᱚ ᱢᱤᱫ ᱵᱟᱨᱭᱟ ᱠᱚ ᱢᱮᱱᱟ, ᱦᱮᱸ, ᱥᱤᱯᱟᱹᱦᱤ ᱢᱮᱱᱟᱭᱟ᱾ ᱟᱹᱰᱤ ᱛᱮᱫ ᱠᱩᱲᱤ ᱜᱤᱫᱽᱨᱟᱹ ᱠᱚ ᱞᱟᱹᱭᱟ, ᱵᱟᱵᱟ, ᱠᱩᱲᱤ ᱦᱚᱸ ᱴᱤᱪᱟᱨ ᱠᱟᱱᱟ, ᱤᱧ ᱨᱮᱱ ᱜᱤᱫᱽᱨᱟᱹ ᱠᱚ ᱥᱮᱵᱟ᱾ ᱟᱫᱚ ᱵᱟᱝ ᱵᱩᱡᱷᱟᱹᱣ ᱯᱮ, ᱚᱠᱚᱭ ᱞᱟᱦᱟ ᱵᱚᱱᱟ? ᱱᱚᱣᱟ ᱫᱚ ᱡᱤᱢᱢᱮᱫᱟᱨᱤ ᱥᱚᱨᱠᱟᱨᱟᱜ ᱠᱟᱱᱟ᱾ ᱟᱨ ᱛᱮᱦᱮᱧ ᱚᱠᱚᱭᱮᱢ ᱨᱚᱲᱟ ᱵᱤᱫᱷᱟᱱ ᱥᱚᱵᱷᱟ ᱨᱮ, ᱩᱱᱤ ᱫᱚ ᱯᱟᱨᱴᱤ ᱨᱮ ᱵᱟᱭ ᱛᱟᱦᱮᱸ ᱦᱚᱪᱚᱣᱟᱜᱼᱟ᱾ ᱤᱧ ᱩᱫᱟᱦᱚᱨᱚᱱ ᱢᱤᱱᱟᱹᱧᱟ᱾ ᱤᱧ ᱫᱚ ᱦᱚᱲ ᱠᱮᱫ ᱛᱮᱜᱮ ᱛᱮᱦᱮᱧ ᱡᱩᱫᱤ ᱛᱮᱦᱮᱧ ᱢᱩᱠᱷᱭᱚᱢᱚᱱᱛᱨᱤᱭᱟᱜ ᱫᱟᱞᱟᱞᱤ ᱞᱮᱠᱷᱟᱱ, ᱢᱩᱠᱷᱭᱚᱢᱚᱱᱛᱨᱤᱭᱟᱜ ᱪᱟᱢᱪᱟᱜᱤᱨᱤ ᱞᱮᱠᱷᱟᱱ, ᱛᱮᱦᱮᱧ ᱤᱧ ᱦᱚᱸ ᱵᱟᱹᱧ ᱛᱟᱦᱮᱸ ᱠᱚᱜᱼᱟ᱾ ᱢᱚᱱᱛᱨᱤ ᱦᱚᱸ ᱛᱟᱦᱮᱸ ᱠᱚᱜᱼᱟ, ᱦᱩᱭ ᱫᱟᱲᱮᱭᱟᱜᱼᱟ᱾ ᱢᱮᱱᱠᱷᱟᱱ ᱛᱮᱦᱮᱧ ᱠᱩᱞᱤ ᱦᱩᱭᱩᱜᱼᱟ ᱥᱚᱨᱠᱟᱨ ᱡᱮ ᱟᱢ ᱴᱷᱮᱱ ᱪᱮᱫ ᱦᱚᱸ ᱮᱴᱟᱜᱟᱜ ᱵᱟᱞᱮ ᱠᱷᱚᱡ ᱠᱟᱱᱟ᱾ ᱟᱢ ᱱᱚᱰᱮ ᱟᱥᱛᱷᱟᱱ ᱱᱤᱛᱤ ᱞᱟᱹᱜᱩᱭ ᱢᱮ, 1925 ᱨᱮᱭᱟᱜ ᱠᱷᱟᱛᱤᱭᱟᱱ ᱞᱟᱹᱜᱩᱭ ᱢᱮ, ᱟᱨ ᱟᱢ ᱦᱚᱸ ᱵᱚᱞᱚ ᱨᱮ ᱞᱟᱦᱟ ᱫᱚ ᱵᱷᱳᱴ ᱚᱠᱛᱮ ᱨᱮ᱾ ᱱᱤᱛ ᱦᱟᱹᱵᱤᱡ ᱟᱥᱛᱷᱟᱱ ᱱᱤᱛᱤ ᱵᱟᱢ ᱵᱮᱱᱟᱣ ᱞᱮᱫᱟ᱾ ᱛᱤᱦᱤᱧ ᱵᱤᱡᱮᱯᱤ ᱥᱟᱶᱛᱮ ᱚᱨᱡᱩᱱ ᱢᱩᱱᱰᱟ ᱥᱟᱶᱛᱮ ᱥᱚᱨᱠᱟᱨ ᱵᱮᱱᱟᱣ ᱞᱮᱫᱟ᱾ ᱱᱤᱛᱚᱜ ᱡᱮ ᱟᱥᱛᱷᱟᱱ ᱱᱤᱛᱤ ᱵᱮᱱᱟᱣ, ᱱᱤᱛᱚᱜ ᱦᱚᱸ ᱥᱚᱨᱠᱟᱨ ᱵᱟᱝ ᱜᱤᱨᱟᱭᱮᱱ ᱜᱮ᱾ ᱟᱥᱛᱷᱟᱱ ᱱᱤᱛᱤ ᱵᱟᱭ ᱵᱮᱱᱟᱣ ᱞᱮᱫᱟ᱾ ᱥᱚᱨᱠᱟᱨᱮ ᱧᱩᱨᱩ ᱠᱮᱫᱟ, ᱟᱡ ᱮ ᱯᱮᱨᱮ ᱚᱱᱟ 74 ᱢᱟᱹᱦᱱᱟᱹ ᱛᱮ ᱥᱟᱥᱚᱱ ᱪᱟᱞᱟᱣ ᱠᱮᱫᱟᱭ᱾ ᱟᱥᱛᱷᱟᱱ ᱱᱤᱛᱤ ᱵᱟᱝ ᱵᱮᱱᱟᱣ ᱞᱮᱱᱟ, ᱱᱤᱨᱚᱱᱡᱚᱱ ᱱᱤᱛᱤ ᱵᱟᱝ ᱵᱮᱱᱟᱣ ᱞᱮᱱᱟ, ᱯᱤᱨ ᱯᱮᱥᱟ ᱮᱜᱨᱤᱢᱮᱱᱴ ᱦᱟᱢ ᱞᱟᱜᱩ ᱠᱟᱨᱮᱝᱜᱮ, ᱚᱱᱟ ᱦᱚᱸ ᱵᱟᱝ ᱞᱟᱜᱩ ᱞᱮᱱᱟ᱾ ᱤᱧ ᱢᱮᱱᱮᱫ ᱠᱟᱱᱟ ᱡᱮ ᱱᱤᱛ ᱦᱚᱸ ये सरकार में अगर दम है, इस सरकार में अगर ताकत है, दम है, हिम्मत है, तो आप चार पांच चीज करके दिखा दो, तो फिर हमारा राजनीति से संन्यास लेंगे। पहले एसपीटी एक्ट को सख्ती से लागू करो, सीएलटी एक्ट को सख्ती से लागू करो, स्थानीय नीति बनाओ, ताकि यहाँ के बेटा बेटी को रोजगार मिल सके, नौकरी मिल सके। और पीर पेसा एक्ट को लागू करो और यहाँ पर विस्थापन आयोग का निर्माण करो। ᱛᱮᱦᱮᱧ ᱫᱚ ᱠᱚᱭᱞᱟ ᱠᱷᱟᱫᱟᱱ ᱛᱮ, ᱰᱮᱢ ᱛᱮ, ᱥᱚᱲᱚᱠ ᱛᱮ, ᱟᱭᱢᱟ ᱞᱮᱠᱟᱛᱮ ᱛᱮᱦᱮᱧ ᱫᱚ ᱯᱩᱨᱟᱹ ᱦᱚᱲ ᱠᱚ ᱩᱡᱟᱹᱲ ᱪᱟᱞᱟᱜ ᱠᱟᱱᱟ᱾ ᱟᱨ ᱛᱮᱦᱮᱧ ᱱᱚᱣᱟ ᱠᱚ ᱡᱤᱱᱤᱥ ᱱᱤᱛ ᱦᱚᱧ ᱢᱮᱱᱫᱟ, ᱪᱮᱞᱮᱧᱡᱽ ᱠᱟᱛᱮᱧ ᱢᱮᱱᱫᱟ, ᱡᱩᱫᱤ ᱱᱩᱭ ᱦᱮᱢᱚᱱᱛ ᱥᱚᱨᱮᱱ ᱡᱮ 5 ᱥᱟᱞ ᱠᱮ ᱟᱱᱫᱟᱨ ᱢᱮ ᱡᱩᱫᱤ ᱱᱚᱣᱟ ᱠᱚ ᱡᱤᱱᱤᱥ ᱞᱟᱜᱩ ᱞᱮᱠᱷᱟᱱ ᱱᱚᱰᱮ ᱠᱚ ᱦᱚᱲ ᱵᱚᱱ ᱵᱟᱧᱪᱟᱜᱼᱟ, ᱦᱟᱥᱟ ᱵᱟᱧᱪᱟᱜ ᱛᱟᱵᱚᱱᱟ, ᱡᱩᱢᱤ ᱡᱟᱭᱜᱟ ᱵᱟᱧᱪᱟᱜ ᱛᱟᱵᱚᱱᱟ, ᱵᱷᱟᱥᱟ ᱵᱟᱧᱪᱟᱜ ᱛᱟᱵᱚᱱᱟ, ᱟᱵᱚᱣᱟᱜ ᱥᱚᱝᱥᱠᱨᱤᱛᱤ ᱵᱟᱧᱪᱟᱜ ᱛᱟᱵᱚᱱᱟ᱾ ᱟᱵᱚ ᱩᱞᱴᱟᱹ ᱥᱮᱫ ᱵᱚᱱ ᱪᱟᱞᱟᱜ ᱠᱟᱱᱟ᱾ ᱴᱷᱤᱠ, ᱟᱵᱚᱨᱮᱱ ᱠᱩᱲᱤ ᱜᱤᱫᱽᱨᱟᱹ ᱮᱴᱟᱜ ᱡᱟᱹᱛ ᱠᱚ ᱤᱫᱤᱭᱮᱫ ᱠᱚᱣᱟ, ᱵᱟᱠᱚ ᱵᱚᱨᱫᱟᱥᱮᱫ ᱛᱟᱦᱮᱸ ᱟᱵᱚᱨᱮᱱ ᱦᱚᱲ, ᱵᱤᱴᱱᱟᱹᱣᱮᱫ ᱠᱚ ᱛᱟᱦᱮᱸ ᱠᱚ᱾ ᱢᱮᱱᱠᱷᱟᱱ ᱛᱮᱦᱮᱧ ᱢᱤᱫᱴᱮᱡ ᱟᱛᱳ ᱨᱮᱦᱚᱸ ᱵᱟᱝ ᱫᱚ ᱢᱟᱹᱡᱷᱤ ᱠᱚ, ᱵᱟᱝ ᱫᱚ ᱵᱟᱵᱟ ᱠᱚ, ᱟᱛᱳ ᱨᱮᱱ ᱦᱚᱲ ᱠᱚ ᱪᱮᱫ ᱦᱚᱸ ᱵᱟᱠᱚ ᱨᱚᱲ ᱮᱫᱟ᱾ ᱡᱟᱶᱟᱭᱱᱟᱭ, ᱡᱟᱶᱟᱭᱱᱟᱭ, ᱛᱤᱥ ᱦᱚᱸ ᱩᱱᱤ ᱟᱢᱟᱜ ᱨᱟᱪᱟᱨᱮ ᱵᱟᱢ ᱫᱩᱲᱩᱵ ᱫᱟᱲᱮᱭᱟᱭᱟ, ᱛᱤᱥ ᱦᱚᱸ ᱩᱱᱤ ᱥᱟᱶᱛᱮ ᱵᱟᱲᱟᱭᱟ ᱵᱟᱢ ᱡᱚᱦᱟᱨ ᱫᱟᱲᱮᱭᱟᱭᱟ, ᱩᱱᱤ ᱨᱮᱱ ᱦᱚᱯᱚᱱ ᱮᱨᱟᱢ ᱵᱟᱢ ᱠᱤᱢᱤᱱ ᱫᱟᱲᱮᱭᱟᱭᱟ᱾ ᱢᱮᱱᱠᱷᱟᱱ ᱛᱮᱦᱮᱧ ᱫᱚ ᱠᱷᱩᱞᱮ ᱟᱢ, ᱟᱨᱮ ᱥᱟᱱᱛᱟᱲ, ᱚᱠᱟ ᱨᱮᱵᱚᱱ ᱛᱟᱦᱮᱱᱟ? ᱚᱠᱟ ᱨᱮ ᱢᱮᱫ ᱵᱚᱱ ᱩᱫᱩᱜᱟ? ᱥᱚᱨᱠᱟᱨ ᱫᱚ ᱱᱤᱛᱚᱜ ᱵᱷᱳᱴ ᱡᱚᱠᱷᱚᱱ ᱫᱚ ᱟᱵᱚᱣᱟᱜ, ᱟᱵᱚᱣᱟᱜ, ᱟᱨ ᱡᱤᱛᱟᱹᱣ ᱠᱟᱛᱮ ᱵᱟᱫ ᱫᱚ ᱟᱠᱚᱣᱟᱜ, ᱟᱠᱚᱣᱟᱜ᱾